ᱢᱟᱴᱷ ᱥᱮᱫ ᱢᱩᱠᱷᱚ ᱦᱩᱭᱩᱜ ᱛᱟᱵᱚᱱᱟ, ᱡᱮᱴᱟ ᱯᱷᱩᱴᱵᱚᱞ ᱫᱚ ᱟᱵᱚ ᱞᱟᱹᱜᱤᱫ ᱫᱚ ᱦᱚᱲᱢᱚ ᱫᱟᱲᱮ ᱫᱚ ᱪᱮᱫ ᱦᱚᱸ ᱵᱟᱝ ᱠᱟᱱᱟ, ᱢᱮᱱᱠᱷᱟᱱ ᱟᱵᱚ ᱯᱨᱚᱯᱟᱨ ᱤᱭᱩᱡᱽ, ᱥᱟᱹᱦᱤ ᱰᱷᱚᱝ ᱥᱮ ᱟᱵᱚ ᱥᱟᱹᱦᱤ ᱛᱟᱹᱨᱤᱠᱟ ᱥᱮᱫ ᱛᱮ ᱟᱵᱚ ᱡᱩᱫᱤ ᱵᱚᱱ ᱵᱮᱵᱚᱦᱟᱨ ᱫᱟᱲᱮᱭᱟᱜᱼᱟ, ᱛᱟᱦᱚᱞᱮ ᱚᱸᱰᱮ ᱫᱚᱵᱚᱱ ᱫᱟᱲᱮᱭᱟᱜᱼᱟ᱾ ᱪᱮᱫᱟᱜ ᱥᱮ ᱥᱤᱧ ᱪᱟᱸᱫᱳ ᱞᱮᱠᱟ ᱨᱚᱵᱤ ᱦᱟᱸᱥᱫᱟ ᱢᱮᱱᱟᱭᱟ, ᱥᱮ ᱛᱟᱨᱚᱠ ᱦᱮᱢᱵᱨᱚᱢ ᱵᱚᱱ ᱧᱮᱞᱮ ᱠᱟᱱᱟ, ᱪᱮᱫ ᱞᱮᱠᱟ ᱟᱵᱚᱣᱟᱜ ᱥᱟᱶᱛᱟ ᱪᱮᱫ ᱞᱮᱠᱟ ᱞᱟᱦᱟ ᱥᱮᱫ ᱠᱤᱱ ᱤᱫᱤᱭᱮᱫᱟ᱾ ᱯᱨᱚᱛᱛᱮᱠᱟ ᱚᱲᱟᱜ ᱨᱮᱜᱮ ᱟᱵᱚᱨᱮᱱ ᱫᱚ ᱚᱱᱠᱟ ᱨᱚᱵᱤ ᱦᱟᱸᱥᱫᱟ ᱥᱮ ᱛᱟᱨᱚᱠ ᱦᱮᱢᱵᱨᱚᱢ ᱞᱮᱠᱟᱱ ᱠᱚᱲᱟ ᱜᱤᱫᱽᱨᱟᱹ ᱢᱮᱱᱟᱜ ᱠᱚ ᱛᱟᱵᱮᱱᱟ᱾ ᱟᱹᱞᱤᱧ ᱫᱚ ᱥᱚᱨᱠᱟᱨ ᱯᱨᱟᱯᱛᱚ ᱠᱳᱪ ᱠᱟᱱᱟᱞᱤᱧ᱾ ᱛᱚ ᱟᱹᱞᱤᱧ ᱫᱚ ᱢᱤᱫᱴᱮᱱ ᱡᱤᱭᱚᱱᱰᱟᱨ ᱯᱷᱩᱴᱵᱚᱞ ᱮᱠᱟᱰᱮᱢᱤ ᱞᱤᱧ ᱪᱟᱹᱞᱩ ᱟᱠᱟᱫᱟ, ᱜᱚᱛᱚ 2 ᱢᱟᱥ ᱞᱮᱠᱟ ᱦᱩᱭᱩᱜ ᱠᱟᱱᱟ᱾ ᱟᱹᱞᱤᱧ ᱡᱩᱠᱛᱚ ᱦᱮᱱᱟᱜ ᱞᱤᱧᱟ AIFA ᱛᱳᱢᱟᱨ ᱴᱩ ᱴᱟᱪ ᱮᱠᱟᱰᱮᱢᱤ ᱨᱮ, ᱛᱳᱢᱟᱨ ᱚᱱᱟ ᱦᱩᱭᱩᱜ ᱠᱟᱱᱟ SKM foundation. Under 16 ᱛᱳᱢᱟᱨ ᱢᱚᱦᱤᱞᱟ ᱠᱳᱪ ᱨᱮ ᱦᱮᱰ ᱠᱳᱪ ᱦᱮᱱᱟᱜ ᱞᱤᱧᱟ, ᱟᱨ ᱟᱱᱰᱟᱨ 17 ᱨᱮ ᱦᱮᱱᱟᱜ ᱞᱤᱧᱟ ᱛᱳᱢᱟᱨ ᱮᱥᱤᱥᱴᱮᱱᱴ ᱠᱳᱪ᱾ ᱛᱚ ᱚᱱᱟ ᱛᱟᱞᱟ ᱵᱟᱨ ᱯᱮ ᱠᱟᱛᱷᱟ ᱡᱮ ᱟᱵᱚ ᱥᱟᱱᱟᱢ ᱠᱚ ᱟᱹᱫᱤᱵᱟᱹᱥᱤ ᱠᱚᱲᱟ ᱠᱚ ᱵᱟ ᱠᱩᱲᱤ ᱜᱤᱫᱽᱨᱟᱹ ᱠᱚ, ᱢᱟᱱᱮ ᱥᱟᱱᱟᱢ ᱠᱚ ᱵᱚᱞ ᱮᱱᱮᱡ ᱢᱟᱴᱷ ᱥᱮᱫ ᱢᱩᱠᱷᱚ ᱦᱩᱭᱩᱜ ᱛᱟᱵᱚᱱᱟ, ᱡᱮᱴᱟ ᱯᱷᱩᱴᱵᱚᱞ ᱫᱚ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱹᱭ᱾ ᱛᱮᱦᱮᱧ ᱫᱚ ᱱᱚᱜᱼᱚᱭ ᱵᱤᱥᱥᱚ ᱟᱹᱫᱤᱵᱟᱹᱥᱤ ᱫᱤᱵᱚᱥ ᱨᱮ ᱞᱟᱹᱭ ᱜᱟᱱᱚᱜᱼᱟ ᱵᱤᱥᱥᱚ ᱠᱷᱚᱱ ᱦᱚᱲ ᱠᱚ ᱦᱮᱡ ᱠᱟᱱ ᱛᱟᱵᱚᱱᱟ, ᱟᱭᱢᱟ ᱨᱚᱠᱚᱢ ᱟᱭᱢᱟ ᱯᱨᱚᱛᱤᱥᱴᱷᱟᱱ ᱠᱚᱨᱮ ᱠᱟᱹᱢᱤ ᱠᱟᱱ ᱛᱟᱵᱚᱱᱟ, ᱟᱭᱢᱟ ᱴᱷᱟᱶ ᱠᱷᱚᱱ ᱟᱭᱢᱟ ᱨᱚᱠᱚᱢ ᱠᱚ ᱠᱟᱹᱢᱤ ᱠᱟᱱᱟ ᱥᱮ ᱪᱟᱹᱠᱨᱤ ᱠᱟᱱᱟ ᱠᱚ, ᱟᱭᱢᱟ ᱠᱳᱪ ᱱᱚᱰᱮ ᱠᱚ ᱥᱮᱴᱮᱨ ᱟᱠᱟᱱ ᱛᱟᱵᱚᱱᱟ᱾ ᱱᱚᱝᱠᱟ ᱢᱤᱫ ᱠᱳᱪ ᱤᱧ ᱧᱟᱢ ᱠᱟᱫᱮᱭᱟ, ᱡᱟᱦᱟᱸᱭ ᱫᱚ ᱢᱟᱱᱰᱤ ᱜᱚᱢᱠᱮ᱾ ᱯᱳᱭᱞᱳ ᱨᱮ ᱡᱚᱦᱟᱨ ᱜᱮ᱾ ᱡᱚᱦᱟᱨ ᱜᱮ᱾ ᱱᱤᱛ ᱚᱠᱟᱨᱮ ᱟᱢ ᱠᱳᱪᱤᱝ ᱮᱢ ᱠᱚᱨᱟᱣᱮᱫ ᱛᱟᱵᱚᱱᱟ? ᱤᱧᱟᱹᱜ ᱫᱚ ᱵᱚᱨᱫᱷᱚᱢᱟᱱ ᱨᱮ ᱥᱚᱠᱛᱤᱜᱚᱲ ᱛᱷᱟᱱᱟ ᱮᱨᱤᱭᱟ ᱨᱮ ᱢᱤᱫᱴᱮᱱ ᱢᱮᱱᱟᱜᱼᱟ, ᱟᱨ ᱢᱤᱫᱴᱮᱱ ᱦᱩᱭᱩᱜ ᱠᱟᱱᱟ ᱠᱟᱞᱱᱟ ᱮᱨᱤᱭᱟ ᱨᱮ ᱡᱟᱦᱟᱸ ᱟᱴᱜᱷᱩᱲᱤᱭᱟ, ᱚᱸᱰᱮ ᱡᱤᱭᱚᱱ ᱰᱟᱦᱟᱨ ᱧᱩᱛᱩᱢ ᱛᱮ ᱡᱟᱦᱟᱸ ᱠᱳᱪᱤᱝ ᱠᱮᱢᱯ ᱢᱮᱱᱟᱜᱼᱟ, ᱚᱸᱰᱮ ᱦᱚᱸ ᱤᱧ ᱦᱚᱸ ᱢᱤᱱᱟᱹᱧᱟ᱾ ᱤᱧ ᱥᱟᱶᱛᱮ ᱢᱤᱫᱴᱮᱱ ᱜᱟᱛᱮ ᱠᱚᱲᱟ ᱨᱚᱜᱷᱩ, ᱩᱱᱤ ᱦᱚᱸ ᱠᱳᱪ ᱢᱮᱱᱟᱭᱟ, ᱨᱚᱜᱷᱩᱱᱟᱛᱷ ᱢᱩᱨᱢᱩ᱾ ᱟᱪᱪᱷᱟ, ᱨᱚᱜᱷᱩᱱᱟᱛᱷ ᱢᱩᱨᱢᱩ, ᱡᱟᱦᱟᱸ ᱱᱚᱰᱮ ᱠᱳᱪᱤᱝ ᱯᱮ ᱠᱚᱨᱟᱣ ᱮᱫᱟ, ᱚᱠᱟᱨᱮ ᱴᱷᱟᱶ ᱮᱢ ᱞᱟᱹᱭ ᱠᱮᱫ ᱛᱟᱵᱚᱱᱟ, ᱟᱢ ᱠᱟᱹᱴᱤᱡ ᱞᱟᱹᱭ ᱢᱮ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱛᱳᱢᱟᱨ ᱨᱚᱜᱷᱩᱱᱟᱛᱷ ᱢᱩᱨᱢᱩ᱾ ᱟᱹᱞᱤᱧ ᱫᱚ ᱥᱚᱨᱠᱟᱨ ᱯᱨᱟᱯᱛᱚ ᱠᱳᱪ ᱠᱟᱱᱟᱞᱤᱧ᱾ ᱛᱚ ᱟᱹᱞᱤᱧ ᱫᱚ ᱢᱤᱫᱴᱮᱱ ᱡᱤᱭᱚᱱᱰᱟᱨ ᱯᱷᱩᱴᱵᱚᱞ ᱮᱠᱟᱰᱮᱢᱤ ᱞᱤᱧ ᱪᱟᱹᱞᱩ ᱟᱠᱟᱫᱟ, ᱜᱚᱛᱚ 2 ᱢᱟᱥ ᱞᱮᱠᱟ ᱦᱩᱭᱩᱜ ᱠᱟᱱᱟ᱾ ᱚᱱᱟ ᱞᱤᱧ ᱟᱹᱞᱤᱧ ᱢᱮᱱ ᱠᱳᱪ ᱠᱟᱱᱟᱞᱤᱧ᱾ ᱚᱱᱟ ᱫᱚ ᱦᱩᱭᱩᱜ ᱠᱟᱱᱟ ᱟᱴᱜᱷᱚᱲᱤᱭᱟ ᱢᱳᱫᱷᱯᱩᱨ ᱢᱟᱴᱷ ᱨᱮ᱾ ᱟᱨ ᱛᱟᱨ ᱥᱟᱛᱷᱮ ᱟᱹᱞᱤᱧ ᱡᱩᱠᱛᱚ ᱦᱮᱱᱟᱜ ᱞᱤᱧᱟ AIFA ᱛᱳᱢᱟᱨ ᱴᱩ ᱴᱟᱪ ᱮᱠᱟᱰᱮᱢᱤ ᱨᱮ, ᱛᱳᱢᱟᱨ ᱚᱱᱟ ᱦᱩᱭᱩᱜ ᱠᱟᱱᱟ SKM foundation. ᱚᱱᱟᱨᱮ ᱦᱮᱱᱟᱜ ᱞᱤᱧᱟ ᱟᱱᱰᱟᱨ 16 ᱛᱳᱢᱟᱨ ᱢᱚᱦᱤᱞᱟ ᱠᱳᱪ ᱨᱮ ᱦᱮᱰ ᱠᱳᱪ ᱦᱮᱱᱟᱜ ᱞᱤᱧᱟ, ᱟᱨ ᱟᱱᱰᱟᱨ 17 ᱨᱮ ᱦᱮᱱᱟᱜ ᱞᱤᱧᱟ ᱛᱳᱢᱟᱨ ᱮᱥᱤᱥᱴᱮᱱᱴ ᱠᱳᱪ᱾ ᱛᱚ ᱚᱱᱟ ᱛᱟᱞᱟᱛᱮ ᱟᱹᱞᱤᱧ ᱞᱤᱧ ᱞᱟᱹᱭᱟ ᱵᱟᱨ ᱯᱮ ᱠᱟᱛᱷᱟ ᱡᱮ ᱟᱵᱚ ᱥᱟᱱᱟᱢ ᱠᱚ ᱟᱹᱫᱤᱵᱟᱹᱥᱤ ᱠᱚᱲᱟ ᱠᱚ ᱵᱟ ᱠᱩᱲᱤ ᱜᱤᱫᱽᱨᱟᱹ ᱠᱚ, ᱢᱟᱱᱮ ᱥᱟᱱᱟᱢ ᱠᱚ ᱵᱚᱞ ᱮᱱᱮᱡ ᱢᱟᱴᱷ ᱥᱮᱫ ᱢᱩᱠᱷᱚ ᱦᱩᱭᱩᱜ ᱛᱟᱵᱚᱱᱟ, ᱡᱮᱴᱟ ᱟᱵᱚ ᱟᱥᱛᱮ ᱟᱥᱛᱮ ᱞᱤᱯᱛᱚᱜ ᱠᱟᱱ ᱛᱟᱵᱚᱱᱟ, ᱟᱹᱰᱤ ᱫᱷᱟᱹᱨᱤᱡ ᱵᱟᱵᱚ ᱪᱟᱞᱟᱣ ᱫᱟᱲᱮᱭᱟᱜ ᱠᱟᱱᱟ᱾ ᱛᱳᱢᱟᱨ ᱥᱚᱢᱚᱭ ᱥᱚᱢᱚᱭ ᱦᱩᱭᱩᱜ ᱠᱟᱱᱟ᱾ ᱠᱟᱱᱟ, ᱟᱹᱰᱤ ᱠᱷᱮᱯ ᱠᱚᱠᱚ ᱠᱷᱮᱞ ᱠᱟᱱᱟ ᱜᱤᱫᱽᱨᱟᱹ ᱠᱚ, ᱛᱟᱨ ᱡᱚᱱᱱᱮ ᱟᱵᱚ ᱢᱤᱫ ᱡᱟᱭᱜᱟ ᱪᱟᱞᱟᱣ ᱛᱮ ᱵᱟᱵᱚ ᱪᱟᱞᱟᱣ ᱫᱟᱲᱮᱭᱟᱜ ᱠᱟᱱᱟ, ᱥᱟᱠᱥᱮᱥ ᱵᱟᱵᱚ ᱧᱟᱢ ᱮᱫᱟ᱾ ᱚᱱᱟ ᱠᱟᱨᱚᱱ ᱛᱮ ᱟᱹᱞᱤᱧ ᱞᱤᱧ ᱞᱟᱹᱭᱟ ᱡᱮ ᱥᱟᱱᱟᱢ ᱠᱚ ᱜᱟᱨᱡᱮᱱ ᱠᱚ ᱴᱷᱮᱱ ᱟᱨᱫᱟᱥ ᱡᱮ ᱟᱯᱮ ᱨᱮᱱ ᱜᱤᱫᱽᱨᱟᱹ ᱠᱚ ᱟᱹᱜᱩ ᱠᱚᱯᱮ ᱟᱨ ᱢᱟᱴᱷ ᱨᱮ ᱢᱩᱠᱩᱵ ᱮᱢᱟ ᱠᱚᱯᱮ ᱟᱨ ᱢᱳᱵᱟᱭᱤᱞ ᱠᱷᱚᱱ ᱥᱟᱺᱜᱤᱧ ᱨᱮ ᱫᱚᱦᱚ ᱠᱚᱯᱮ᱾ ᱚᱱᱟ ᱠᱷᱟᱹᱛᱤᱨ ᱜᱮ ᱥᱟᱨᱤᱨᱤᱠ ᱵᱷᱟᱵᱮ ᱛᱟᱦᱮᱱᱟ, ᱥᱟᱨᱤᱨᱤᱠ ᱜᱚᱴᱷᱚᱱ ᱛᱳᱭᱨᱤᱜ ᱛᱟᱠᱚᱣᱟ, ᱢᱟᱱᱮ ᱵᱷᱟᱞᱮ ᱥᱚᱪᱮᱛᱚᱱ ᱢᱟᱱᱩᱥ ᱠᱚ ᱛᱮᱭᱟᱨᱚᱜᱼᱟ᱾ ᱚᱱᱟ ᱵᱟᱠᱷᱨᱟ ᱛᱮ ᱟᱹᱞᱤᱧᱟᱜ ᱛᱚᱨᱚᱯ ᱠᱷᱚᱱ ᱡᱮ ᱥᱟᱱᱟᱢ ᱟᱭᱢᱟ ᱥᱤᱢᱟ ᱟᱹᱞᱤᱧ ᱞᱤᱧ ᱪᱮᱥᱴᱟᱭᱟ ᱵᱟ ᱠᱷᱮᱞᱟ ᱛᱚᱨᱚᱯ ᱠᱷᱚᱱ ᱵᱟ ᱛᱳᱢᱟᱨ ᱱᱩᱠᱩ ᱜᱤᱫᱽᱨᱟᱹ ᱠᱚ ᱛᱳᱭᱨᱤ ᱞᱟᱹᱜᱤᱫ ᱫᱚ ᱟᱹᱞᱤᱧ ᱫᱚ ᱠᱩᱨᱩᱢᱩᱴᱩ ᱞᱤᱧ ᱞᱟᱜᱟᱣ ᱠᱟᱱᱟ, ᱦᱮᱱᱟᱜ ᱞᱤᱧᱟ, ᱟᱜᱟᱢᱤ ᱫᱤᱱ ᱨᱮ ᱥᱟᱱᱟᱢ ᱞᱤᱧ ᱛᱟᱦᱮᱱᱟ᱾ ᱚᱱᱟᱜᱮ ᱢᱟ ᱡᱚᱦᱟᱨ ᱠᱷᱟᱱ ᱚᱱᱟ ᱠᱚᱜᱮ ᱠᱟᱛᱷᱟ ᱛᱮᱞᱤᱧ ᱟᱹᱞᱤᱧ ᱞᱤᱧ ᱪᱟᱵᱟᱭᱮᱫᱟ᱾ ᱮᱠᱫᱚᱢ ᱡᱟᱦᱟᱸᱭ ᱜᱚᱢᱠᱮ ᱞᱟᱹᱭ ᱠᱮᱫ ᱛᱟᱵᱚᱱᱟ, ᱡᱟᱦᱟᱸ ᱫᱚ ᱯᱷᱩᱴᱵᱚᱞ ᱫᱚ ᱢᱤᱫᱴᱮᱱ ᱦᱩᱨᱟ ᱠᱟᱱᱟ, ᱚᱠᱟ ᱞᱮᱠᱟ ᱦᱩᱨᱟ ᱥᱮ ᱚᱸᱰᱮ ᱪᱟᱞᱟᱣ ᱠᱟᱛᱮ ᱚᱠᱟ ᱞᱮᱠᱟ ᱠᱳᱪᱤᱝ, ᱱᱚᱰᱮ ᱜᱚᱢᱠᱮ ᱛᱟᱦᱮᱱ ᱠᱟᱱᱟᱭ ᱠᱳᱪᱤᱝ ᱨᱮ ᱟᱴᱜᱷᱚᱲᱤᱭᱟᱹ ᱨᱮ, ᱟᱨ ᱱᱩᱭ ᱜᱚᱢᱠᱮ ᱡᱟᱦᱟᱸ ᱨᱮ ᱢᱮᱱᱟᱭᱟ ᱥᱚᱠᱛᱤᱜᱚᱲ ᱨᱮ, ᱟᱢ ᱚᱸᱰᱮ ᱤᱫᱤ ᱠᱟᱛᱮ ᱪᱮᱫ ᱮᱢ ᱢᱮᱱᱫᱟ? ᱟᱨ ᱱᱤᱛᱚᱝ ᱢᱟᱱᱮ ᱱᱤᱛᱚᱜ ᱚᱠᱟ ᱴᱷᱟᱶ ᱠᱷᱚᱱ ᱟᱢᱮᱢ ᱱᱤᱛᱚᱜ ᱠᱚᱨᱟᱣ ᱦᱚᱪᱚᱭᱮᱫ ᱛᱟᱵᱚᱱᱟ ᱠᱷᱟᱡ, ᱡᱟᱦᱟᱸᱢ ᱞᱟᱹᱭ ᱠᱮᱫ ᱛᱟᱵᱚᱱᱟ, ᱚᱸᱰᱮ ᱞᱟᱹᱭ ᱢᱮ ᱠᱷᱟᱡ᱾ ᱟᱪᱪᱷᱟ, ᱚᱱᱟ ᱫᱚ ᱦᱩᱭᱩᱜ ᱠᱟᱱᱟ ᱥᱚᱠᱛᱤᱜᱚᱲ ᱛᱷᱟᱱᱟ ᱨᱮᱱᱟᱜ ᱠᱚᱞᱞᱟᱱᱯᱩᱨ ᱮᱨᱤᱭᱟ ᱨᱮ ᱠᱟᱱᱟ᱾ ᱟᱪᱪᱷᱟ᱾ ᱚᱱᱟ ᱵᱳᱭᱠᱩᱱᱴᱷᱚᱯᱩᱨ 1 ᱯᱚᱧᱪᱟᱭᱮᱛ, ᱚᱸᱰᱮ ᱠᱚᱨᱟᱣ ᱦᱩᱭᱩᱜ ᱠᱟᱱᱟ ᱱᱤᱛᱚᱜ ᱫᱚ᱾ ᱮᱵᱟᱨ ᱚᱱᱟ ᱥᱟᱶᱛᱮ ᱤᱧ ᱦᱚᱸ ᱜᱚᱵᱷᱚᱨᱱᱢᱮᱱᱴᱞᱤ ᱟᱵᱟᱨ ᱢᱤᱫ ᱡᱟᱭᱜᱟ ᱨᱮ ᱮᱴᱮᱪ ᱢᱤᱱᱟᱹᱧᱟ, ᱢᱮᱢᱟᱨᱤ 2 ᱵᱞᱚᱠ ᱨᱮ᱾ ᱚᱸᱰᱮ ᱦᱚᱸ ᱢᱤᱫᱴᱮᱱ ᱟᱵᱚᱨᱮᱱ ᱮᱠᱮᱱ ᱥᱟᱱᱛᱟᱲ ᱜᱤᱫᱽᱨᱟᱹ ᱠᱚ ᱢᱮᱱᱟᱜ ᱠᱚᱣᱟ, ᱡᱟᱦᱟᱸ ᱫᱚ ᱦᱳᱢ ᱨᱮ ᱢᱮᱱᱟᱜ ᱠᱚᱣᱟ, ᱩᱱᱠᱩ ᱚᱸᱰᱮ ᱦᱚᱸᱠᱚ ᱤᱧ ᱠᱚ ᱮᱴᱮᱪ ᱠᱟᱫᱤᱧᱟ᱾ ᱟᱨ ᱨᱩᱜᱷᱩ ᱦᱚᱸ ᱚᱸᱰᱮ ᱦᱚᱸ ᱤᱧ ᱦᱚᱸ ᱮᱴᱮᱪ ᱨᱮᱱᱟᱜ ᱤᱧ ᱠᱩᱨᱩᱢᱩᱴᱩᱭᱮᱫᱟ, ᱩᱱᱤ ᱦᱚᱸ ᱡᱟᱛᱮ ᱚᱸᱰᱮ ᱟᱵᱚ ᱵᱤᱥᱮᱥ ᱠᱟᱭᱛᱮ ᱟᱵᱚ ᱥᱟᱱᱛᱟᱲ ᱜᱤᱫᱽᱨᱟᱹ ᱟᱵᱚᱣᱟᱜ ᱦᱚᱲᱢᱚ ᱜᱚᱴᱷᱚᱱ, ᱥᱮᱫᱟᱭ ᱫᱚ ᱨᱮᱦᱮᱫ ᱨᱟᱱ ᱵᱚᱱ ᱡᱚᱢ ᱞᱮᱫ ᱛᱮ ᱱᱤᱛᱚᱜ ᱦᱚᱸ ᱠᱮᱴᱮᱡ ᱢᱮᱱᱟᱜ ᱵᱚᱱᱟ᱾ ᱚᱱᱟ ᱤᱭᱟᱹᱛᱮ ᱯᱷᱩᱴᱵᱚᱞ ᱫᱚ ᱟᱵᱚ ᱞᱟᱹᱜᱤᱫ ᱫᱚ ᱦᱚᱲᱢᱚ ᱫᱟᱲᱮ ᱫᱚ ᱪᱮᱫ ᱦᱚᱸ ᱵᱟᱝ ᱠᱟᱱᱟ, ᱢᱮᱱᱠᱷᱟᱱ ᱟᱵᱚ ᱯᱨᱚᱯᱟᱨ ᱤᱭᱩᱡᱽ, ᱥᱟᱹᱦᱤ ᱰᱷᱚᱝ ᱥᱮ ᱟᱵᱚ ᱥᱟᱹᱦᱤ ᱛᱟᱹᱨᱤᱠᱟ ᱥᱮᱫ ᱛᱮ ᱟᱵᱚ ᱡᱩᱫᱤ ᱵᱚᱱ ᱵᱮᱵᱚᱦᱟᱨ ᱫᱟᱲᱮᱭᱟᱜᱼᱟ, ᱛᱟᱦᱚᱞᱮ ᱚᱸᱰᱮ ᱫᱚᱵᱚᱱ ᱫᱟᱲᱮᱭᱟᱜᱼᱟ᱾ ᱪᱮᱫᱟᱜ ᱥᱮ ᱟᱵᱚᱨᱮᱱ ᱱᱤᱛᱚᱜ ᱧᱮᱞᱚᱜ ᱠᱟᱱ ᱥᱮᱨᱢᱟ ᱨᱮᱱ ᱪᱟᱸᱫᱚ ᱞᱮᱠᱟ ᱥᱮ ᱥᱤᱧ ᱪᱟᱸᱫᱚ ᱞᱮᱠᱟ ᱨᱚᱵᱤ ᱦᱟᱸᱥᱫᱟ ᱢᱮᱱᱟᱭᱟ, ᱥᱮ ᱛᱟᱨᱚᱠ ᱦᱮᱢᱵᱨᱚᱢ ᱵᱚᱱ ᱧᱮᱞᱮ ᱠᱟᱱᱟ, ᱪᱮᱫ ᱞᱮᱠᱟ ᱟᱵᱚᱣᱟᱜ ᱥᱟᱶᱛᱟ ᱪᱮᱫ ᱞᱮᱠᱟ ᱞᱟᱦᱟ ᱥᱮᱫ ᱠᱤᱱ ᱤᱫᱤᱭᱮᱫᱟ, ᱚᱱᱠᱟ ᱜᱮ ᱯᱨᱚᱛᱛᱮᱠᱟ ᱚᱲᱟᱜ ᱨᱮᱜᱮ ᱟᱵᱚᱨᱮᱱ ᱫᱚ ᱚᱱᱠᱟ ᱨᱚᱵᱤ ᱦᱟᱸᱥᱫᱟ ᱥᱮ ᱛᱟᱨᱚᱠ ᱦᱮᱢᱵᱨᱚᱢ ᱞᱮᱠᱟᱱ ᱠᱚᱲᱟ ᱜᱤᱫᱽᱨᱟᱹ ᱢᱮᱱᱟᱜ ᱠᱚ ᱛᱟᱵᱮᱱᱟ᱾ ᱟᱨ ᱟᱵᱚ ᱥᱟᱢᱟᱝ ᱨᱮ ᱡᱟᱦᱟᱸ ᱠᱩᱲᱤ ᱦᱚᱯᱚᱱ, ᱛᱤᱨᱞᱟᱹ ᱦᱚᱯᱚᱱ ᱠᱚ ᱢᱮᱱᱟᱜ ᱠᱚᱣᱟ, ᱩᱱᱠᱩ ᱦᱚᱸ ᱵᱷᱟᱜᱮ ᱠᱚ ᱠᱷᱮᱞ ᱫᱟᱠᱚ᱾ ᱩᱱᱠᱩ ᱦᱚᱸ ᱱᱚᱣᱟ ᱪᱮ ᱠᱷᱮᱞ ᱦᱚᱛᱮ ᱛᱮ ᱟᱠᱚᱣᱟᱜ ᱡᱤᱵᱚᱱ ᱡᱮᱱᱚ ᱠᱚ ᱛᱤᱸᱜᱩ ᱫᱟᱲᱮᱭᱟᱜ ᱠᱟᱱᱟ ᱠᱚ, ᱚᱱᱠᱟ ᱜᱮ ᱡᱮᱱᱚ ᱟᱨᱦᱚᱸ ᱡᱟᱦᱟᱸ ᱨᱮ ᱟᱛᱳ ᱨᱮ ᱢᱮᱱᱟᱜ ᱠᱚᱣᱟ, ᱚᱲᱟᱜ ᱵᱷᱤᱛᱤᱨ ᱨᱮ ᱢᱮᱱᱟᱜ ᱠᱚᱣᱟ, ᱮᱠᱮᱱ ᱟᱛᱳ ᱫᱟᱠᱟ ᱤᱥᱤᱱ ᱞᱟᱹᱜᱤᱫ ᱵᱚᱱ ᱫᱚᱦᱚ ᱠᱟᱠᱚ ᱠᱟᱱᱟ, ᱵᱮᱣᱦᱟᱨᱮᱫ ᱠᱚᱣᱟ ᱵᱚᱱ ᱥᱮ ᱵᱟᱹᱦᱩ ᱡᱟᱶᱟᱭ ᱠᱚ ᱞᱟᱹᱜᱤᱫ ᱵᱚᱱ ᱛᱮᱭᱟᱨᱮᱫ ᱠᱚᱣᱟ, ᱚᱱᱟ ᱞᱟᱦᱟᱨᱮ ᱱᱚᱣᱟ ᱰᱟᱦᱟᱨ ᱢᱤᱫᱴᱮᱱ ᱢᱮᱱᱟᱜᱼᱟ, ᱛᱤᱸᱜᱩ ᱫᱟᱨᱟᱢ ᱨᱮᱱᱟᱜ ᱰᱟᱦᱟᱨ, ᱥᱮ ᱱᱚᱝᱠᱟ ᱦᱚᱛᱮ ᱛᱮᱦᱚᱸ ᱡᱤᱵᱚᱱ ᱠᱚ ᱛᱟᱲᱟᱢ ᱫᱟᱲᱮᱭᱟᱜᱼᱟ᱾ ᱚᱱᱟ ᱞᱟᱹᱜᱤᱫ ᱱᱮᱦᱚᱨ ᱛᱟᱦᱮᱱ ᱠᱟᱱᱟ ᱡᱮᱱᱚ ᱵᱤᱥᱮᱥ ᱠᱟᱭᱛᱮ ᱠᱩᱲᱤ ᱜᱤᱫᱽᱨᱟᱹ ᱠᱚ ᱡᱮᱱᱚ ᱟᱨᱦᱚᱸ ᱠᱚ ᱞᱟᱦᱟ ᱦᱤᱡᱩᱜ᱾ ᱠᱳᱪᱤᱝ ᱥᱮᱱᱴᱟᱨ ᱯᱞᱟᱥ ᱦᱩᱭᱩᱜ ᱠᱟᱱᱟ ᱡᱟᱦᱟᱸ IFA ᱠᱷᱚᱱᱟᱜ ᱡᱟᱦᱟᱸ ᱰᱤ ᱞᱟᱭᱥᱮᱱᱥ ᱠᱚᱨᱟᱣ ᱦᱩᱭ ᱠᱟᱱᱟ, ᱚᱱᱟ ᱫᱚ ᱟᱨᱡᱟᱣ ᱦᱩᱭ ᱠᱟᱱᱟ᱾ ᱱᱚᱣᱟ ᱞᱚᱠᱠᱷᱚ ᱛᱟᱦᱮᱸ ᱠᱟᱱᱟ ᱚᱱᱛᱚᱛᱚ ᱟᱵᱚ ᱥᱟᱱᱛᱟᱲ ᱜᱤᱫᱽᱨᱟᱹ ᱠᱚ ᱞᱟᱹᱜᱤᱫ ᱠᱤᱪᱷᱩ ᱠᱚᱨᱟᱣ ᱨᱮᱱᱟᱜ᱾ ᱮᱠᱫᱚᱢ᱾ ᱡᱟᱦᱟᱸᱭ ᱜᱚᱢᱠᱮ ᱛᱟᱹᱠᱤᱱ ᱱᱚᱰᱮ ᱵᱟᱨ ᱜᱚᱢᱠᱮ ᱠᱤᱱ ᱧᱟᱢ ᱮᱱᱟ ᱥᱚᱠᱛᱤᱜᱚᱲ ᱨᱮ ᱢᱤᱫᱴᱮᱱ ᱯᱷᱩᱴᱵᱚᱞ ᱠᱳᱪᱤᱝ ᱛᱟᱵᱚᱱ, ᱟᱨ ᱚᱸᱰᱮ ᱟᱵᱚᱨᱮᱱ ᱱᱟᱣᱟ ᱡᱩᱣᱟᱹᱱ ᱢᱟᱹᱭ ᱵᱟᱹᱵᱩ ᱛᱟᱠᱚ ᱡᱟᱦᱟᱸᱭ ᱠᱚ ᱦᱟᱨᱟᱜ ᱠᱟᱱᱟ ᱠᱚ, ᱱᱩᱠᱩ ᱟᱜᱟᱢ ᱫᱤᱱ ᱵᱷᱚᱵᱤᱥᱥᱚᱛ ᱞᱟᱹᱭ ᱜᱟᱱᱚᱜᱼᱟ, ᱯᱷᱩᱴᱵᱚᱞ ᱠᱷᱚᱱ ᱦᱚᱸ ᱵᱷᱚᱵᱤᱥᱥᱚᱛ ᱜᱟᱱᱚᱜᱼᱟ, ᱮᱵᱚᱝ ᱯᱷᱩᱴᱵᱚᱞ ᱠᱷᱮᱞ ᱞᱮᱠᱷᱟᱱ ᱥᱚᱨᱤᱨ ᱟᱵᱚ ᱥᱟᱥᱛᱷᱚ ᱠᱷᱩᱵ ᱱᱟᱯᱟᱭ ᱛᱟᱦᱮᱱ ᱛᱟᱵᱚᱱᱟ᱾ ᱟᱨ ᱚᱱᱟ ᱤᱫᱤ ᱠᱟᱛᱮ ᱜᱮ ᱱᱩᱭ ᱵᱟᱨᱛᱟᱭ ᱮᱢ ᱠᱮᱫ ᱛᱟᱵᱚᱱᱟᱭ᱾ ᱱᱤᱭᱟᱹ ᱟᱴᱜᱷᱚᱲᱮ ᱥᱮ ᱥᱚᱠᱛᱤᱜᱚᱲ ᱡᱟᱦᱟᱸᱭ ᱥᱮᱱᱚᱜ ᱟᱵᱚᱱ, ᱡᱩᱫᱤ ᱵᱚᱱ ᱠᱳᱪᱤᱝ ᱥᱮᱱ ᱠᱷᱟᱱ ᱱᱚᱰᱮ ᱵᱚᱱ ᱡᱳᱜᱟᱡᱳᱜᱽ ᱫᱟᱲᱮᱭᱟᱜᱼᱟ᱾ ᱟᱭᱢᱟ ᱜᱚᱢᱠᱮ ᱥᱟᱨᱦᱟᱣ ᱟᱨ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾